ᱟᱵᱚ ᱡᱟᱦᱟᱸᱭ ᱡᱟᱦᱟᱸ ᱛᱤᱨᱮ ᱟᱯᱮ ᱢᱮᱞᱟ ᱴᱷᱮᱞᱟ ᱨᱮ ᱭᱟ ᱯᱷᱤᱨ ᱦᱟᱹᱴᱤᱭᱟᱹ ᱵᱟᱡᱟᱨ ᱨᱮ ᱭᱟ ᱯᱷᱤᱨ ᱠᱟᱹᱦᱤ ᱥᱟᱦᱟᱨ ᱵᱟᱡᱟᱨ ᱨᱮ ᱟᱯᱮ ᱞᱟᱦᱟ ᱥᱮᱫ ᱦᱚᱴᱚᱜ ᱨᱮ ᱜᱚᱜ ᱠᱟᱛᱮ ᱢᱟᱨᱟᱝ ᱞᱟᱹᱴᱩ ᱪᱤᱡᱽ ᱵᱮᱲᱦᱟᱭ ᱛᱮ ᱟᱭᱢᱟ ᱪᱤᱡᱽ ᱛᱚᱞ ᱛᱟᱦᱮᱱᱟ, ᱚᱱᱟ ᱨᱮ ᱪᱮᱫ ᱠᱚ ᱢᱮᱛᱟᱜᱼᱟ, ᱜᱤᱞᱟᱹᱥ ᱛᱟᱦᱮᱱᱟ, ᱮᱠᱫᱚᱢ ᱰᱤᱵᱟᱹ ᱛᱟᱦᱮᱱᱟ, ᱮᱠᱫᱚᱢ ᱠᱩᱪ ᱠᱟᱴᱳᱨᱟ ᱠᱚ ᱛᱟᱦᱮᱱᱟ ᱚᱱᱟ ᱨᱮ ᱛᱚᱞ ᱞᱟᱹᱜᱤᱫ᱾ ᱟᱨ ᱚᱱᱟ ᱛᱚᱞ ᱞᱟᱹᱜᱤᱫ ᱛᱟᱦᱮᱱ ᱨᱮ ᱩᱱᱤᱭᱟᱜ 12ᱴᱤ ᱪᱤᱡᱽ ᱨᱮ ᱟᱭᱢᱟ ᱨᱚᱠᱚᱢᱟᱜ ᱮᱴᱚᱢ ᱛᱟᱦᱮᱱ ᱠᱟᱱᱟ᱾ ᱟᱨ ᱚᱱᱟ ᱮᱴᱚᱢ ᱨᱮ ᱟᱯᱮ ᱪᱮᱫ ᱯᱮ ᱪᱤᱠᱟᱹᱭᱮᱫᱟ? ᱟᱯᱮ ᱯᱮ ᱧᱮᱞ ᱞᱮᱠᱷᱟᱱ ᱛᱚ ᱟᱯᱮᱭᱟᱜ ᱢᱚᱪᱟ ᱮᱵᱚᱝ ᱞᱩᱴᱤ ᱠᱷᱚᱱ ᱩᱞᱤ ᱫᱟᱜ ᱡᱚᱨᱚᱜ ᱛᱟᱯᱮᱭᱟ, ᱥᱮ ᱵᱟᱝ? ᱛᱚ ᱚᱱᱟ ᱧᱮᱞ ᱠᱟᱛᱮ ᱟᱯᱮ ᱢᱤᱫ ᱛᱟᱞᱟ ᱩᱞᱤ ᱫᱟᱜ ᱡᱚᱨᱚᱜ ᱛᱟᱯᱮᱭᱟ ᱟᱨ ᱡᱚᱡᱚᱢ ᱜᱮ ᱥᱟᱱᱟ ᱯᱮᱭᱟ᱾ ᱟᱹᱰᱤ ᱢᱚᱡᱽ, ᱟᱹᱰᱤ ᱱᱟᱯᱟᱭ, ᱡᱟᱦᱟᱸ ᱫᱚ ᱡᱚᱢ ᱞᱮᱠᱷᱟᱱ ᱯᱮ ᱴᱮᱥᱴᱤ ᱜᱮ ᱵᱩᱡᱷᱟᱹᱜᱼᱟ, ᱥᱮ ᱵᱟᱝ? ᱛᱚ ᱟᱹᱰᱤ ᱢᱚᱡᱽ, ᱟᱹᱰᱤ ᱱᱟᱯᱟᱭ ᱥᱮᱨᱮᱧ ᱚᱱᱠᱟ ᱜᱮ ᱟᱸᱡᱚᱢ ᱠᱟᱫᱟ, ᱡᱟᱦᱟᱸ ᱫᱚᱠᱚ ᱢᱮᱛᱟᱜᱼᱟ 12 ᱵᱷᱟᱡᱟ ᱦᱮᱨᱮᱞ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, 12 ᱵᱷᱟᱡᱟ ᱦᱮᱨᱮᱞ, ᱡᱟᱦᱟᱸ ᱫᱚ 12 ᱨᱚᱠᱚᱢᱟᱜ ᱮᱴᱚᱢ, 12 ᱨᱚᱠᱚᱢᱟᱜ ᱜᱷᱩᱜᱽᱱᱤ ᱢᱩᱲᱤ ᱢᱤᱞᱟᱹᱣ ᱠᱟᱛᱮ ᱡᱚᱢ ᱪᱮᱫ ᱯᱮ, ᱠᱟᱹᱦᱤ ᱱᱟ ᱠᱟᱹᱦᱤ ᱯᱮ ᱡᱚᱢ ᱞᱟᱜᱟᱣ ᱠᱟᱜ ᱜᱮ, ᱟᱹᱰᱤ ᱢᱚᱡᱽ ᱜᱮ ᱯᱟᱥᱮᱡ ᱵᱩᱡᱷᱟᱹᱜᱼᱟ᱾ ᱛᱚ ᱟᱹᱰᱤ ᱱᱟᱯᱟᱭ, ᱟᱹᱰᱤ ᱨᱳᱢᱟᱱᱴᱤᱠ ᱵᱟᱹᱲᱤᱭᱟᱹ ᱥᱮᱨᱮᱧ ᱠᱟᱱᱟ, ᱡᱟᱦᱟᱸ ᱫᱚᱠᱚ ᱢᱮᱛᱟᱜᱼᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱛᱟᱹᱠᱤᱱ ᱥᱮᱨᱮᱧ ᱠᱟᱫᱟ᱾ ᱵᱩᱡᱷᱟᱹᱣ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟᱹ ᱦᱩᱭᱩᱜ ᱵᱚᱞᱟ ᱢᱮᱱᱟᱜᱼᱟ᱾ ᱟᱨ ᱥᱟᱶᱨᱮ ᱴᱩᱭᱞᱟᱹ ᱥᱟᱹᱫᱷᱩ, ᱯᱨᱚᱫᱤᱯ ᱠᱤᱥᱠᱩ, ᱭᱟᱱᱤ ᱟᱨ ᱯᱟᱢᱯᱟ ᱢᱩᱨᱢᱩ, ᱱᱩᱠᱩ ᱠᱚ ᱯᱮᱭᱟ ᱯᱩᱱᱭᱟ ᱢᱤᱞᱟᱹᱣ ᱠᱟᱛᱮ ᱢᱤᱫᱴᱤᱡ ᱮᱞᱵᱟᱢ ᱠᱚ ᱠᱟᱹᱢᱤᱭᱮᱫ ᱠᱷᱟᱡ ᱫᱚ ᱛᱤᱱᱟᱹᱜ ᱢᱟᱡᱟ, ᱛᱤᱱᱟᱹᱜ ᱨᱳᱢᱟᱱᱴᱤᱠ ᱦᱩᱭᱩᱜ ᱠᱟᱱᱟ, ᱚᱱᱟ ᱫᱚ ᱟᱵᱚ ᱜᱮ ᱞᱩᱛᱩᱨ ᱛᱮ ᱟᱸᱡᱚᱢ ᱠᱟᱛᱮ ᱢᱚᱱᱮ ᱨᱮ ᱵᱷᱤᱡᱟᱹᱣ ᱵᱚᱱ ᱠᱟᱱᱟ, ᱥᱮ ᱵᱟᱝ? ᱥᱟᱶᱛᱮ ᱥᱮᱨᱮᱧ ᱡᱟᱦᱟᱸᱭ ᱚᱞ ᱠᱟᱫᱟ ᱩᱱᱤ ᱠᱟᱱ ᱛᱟᱵᱚᱱᱟ ᱥᱭᱟᱢᱞᱟᱞ ᱢᱩᱨᱢᱩ, ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱥᱟᱶᱛᱮ ᱵᱟᱱᱟᱢ ᱠᱟᱫᱟ ᱩᱱᱤ ᱠᱟᱱ ᱛᱟᱵᱚᱱᱟᱭ ᱰᱤᱡᱮ ᱚᱵᱤᱱᱟᱥ ᱢᱩᱨᱢᱩ᱾ ᱛᱚ ᱵᱩᱡᱷᱟᱹᱣ ᱯᱮ, ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱦᱩᱭᱩᱜ ᱵᱚᱞᱟ ᱢᱮᱱᱟᱜᱼᱟ, ᱳᱠᱮ? ᱟᱹᱜᱩ ᱟᱠᱟᱫᱟᱹᱧ ᱦᱤᱞᱤ, ᱦᱟᱱᱟ ᱪᱩᱯᱩᱫ ᱱᱚᱣᱟ ᱪᱩᱯᱩᱫ 12 ᱵᱷᱟᱡᱟ᱾ ᱡᱚᱢ ᱞᱟᱜᱟᱭ ᱢᱮ ᱦᱤᱞᱤ, ᱪᱟᱠᱷᱟ ᱞᱟᱜᱟᱭ ᱢᱮ, ᱢᱚᱱᱮᱨ ᱜᱷᱟᱱᱴᱟ ᱦᱤᱞᱤ ᱵᱩᱡᱷᱟᱹᱣ ᱛᱤᱧ ᱢᱮ᱾ ᱮ ᱦᱤᱞᱤ, ᱢᱚᱱᱮᱨ ᱜᱷᱟᱱᱴᱟ ᱦᱤᱞᱤ ᱵᱩᱡᱷᱟᱹᱣ ᱛᱤᱧ ᱢᱮ᱾ ᱛᱚ ᱱᱤᱭᱟᱹ ᱵᱷᱤᱰᱤᱭᱳ ᱮᱠᱫᱚᱢ ᱟᱞᱚᱯᱮ ᱥᱠᱤᱯᱟ, ᱟᱨᱦᱚᱸ ᱢᱤᱫᱴᱮᱱ ᱵᱷᱤᱰᱤᱭᱳ ᱢᱮᱱᱟᱜᱼᱟ ᱡᱟᱦᱟᱸ ᱠᱚ ᱢᱮᱛᱟᱜᱼᱟ ᱟᱹᱰᱤ ᱢᱚᱡᱽ, ᱟᱹᱰᱤ ᱱᱟᱯᱟᱭ ᱥᱮᱨᱮᱧ ᱜᱮ, ᱚᱱᱟ ᱫᱚ ᱠᱟᱱᱟ ᱱᱮᱥ ᱥᱚᱨᱦᱟᱭ ᱨᱮᱫᱚ ᱵᱚᱠᱚᱢ ᱫᱚ ᱵᱟᱹᱱᱩᱭ᱾ ᱦᱮᱸ ᱜᱟᱛᱮ ᱠᱚ, ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱜᱮ, ᱡᱟᱦᱟᱸ ᱫᱚ ᱟᱯᱮ ᱨᱮᱱ ᱪᱤᱞᱤ ᱠᱚ ᱢᱮᱛᱟ ᱠᱚᱣᱟ, ᱦᱤᱞᱤᱭᱟ ᱥᱟᱹᱜᱟᱹᱭ ᱠᱚ ᱢᱮᱱᱟᱜ ᱠᱚᱣᱟ ᱟᱛᱳ ᱠᱚᱨᱮ, ᱭᱟ ᱯᱷᱤᱨ ᱠᱟᱹᱦᱤ ᱜᱮ ᱢᱮᱱᱟᱜ ᱠᱚ ᱛᱟᱯᱮᱭᱟ, ᱟᱜᱟᱨ ᱟᱯᱮ ᱨᱮᱱ ᱟᱢ ᱫᱟᱫᱟ ᱵᱟᱹᱱᱩᱭ ᱠᱷᱟᱱ, ᱛᱚ ᱯᱷᱤᱨ ᱵᱷᱤ ᱩᱱᱤ ᱵᱟᱹᱦᱩ ᱠᱩᱲᱤ ᱯᱮ ᱟᱹᱭᱠᱟᱹᱣ ᱠᱮᱫᱮᱭᱟ, ᱛᱚ ᱚᱱᱟ ᱟᱛᱳ ᱨᱮ ᱪᱟᱞᱟᱣ ᱠᱟᱛᱮ ᱟᱯᱮ ᱪᱮᱫ ᱯᱮ ᱪᱤᱠᱟᱹᱭᱮᱫᱟ? ᱥᱚᱨᱦᱟᱭ ᱠᱚᱨᱮ ᱟᱯᱮ ᱨᱮᱱ ᱥᱟᱸᱜᱟᱛ ᱠᱩᱲᱤ ᱠᱚ ᱥᱟᱶ, ᱟᱯᱮ ᱨᱮᱱ ᱥᱟᱸᱜᱟᱛ ᱠᱩᱲᱤ ᱥᱟᱶ ᱯᱩᱨᱟᱹ ᱯᱮ ᱦᱟᱹᱥᱤ ᱢᱚᱡᱟᱠ ᱞᱟᱸᱫᱟ ᱵᱟᱲᱟᱭᱮᱫ ᱠᱟᱱᱟ᱾ ᱛᱚ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ᱾ ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱚᱱᱟ ᱱᱟᱜ ᱵᱚᱱ ᱧᱮᱞ ᱠᱟᱜ ᱞᱮᱜᱮ, ᱳᱠᱮ? ᱛᱚ ᱥᱟᱹᱜᱟᱹᱭ ᱵᱚᱠᱚ